ᱥᱩᱯᱟᱨ ᱦᱤᱴ ᱵᱷᱟᱭᱨᱟᱞ ᱯᱚᱛᱚᱵ᱾ ᱵᱷᱟᱭᱨᱟᱞ ᱯᱚᱛᱚᱵ᱾ ᱟᱢᱟᱜ ᱠᱟᱛᱷᱟᱧ ᱩᱭᱦᱟᱹᱨ, ᱵᱟᱝᱟ? ᱜᱟᱭᱱᱟ ᱯᱩᱨᱟᱹ ᱫᱚᱢᱮ ᱠᱚ ᱡᱷᱟᱢᱯᱟ ᱠᱮᱫ ᱞᱤᱧᱟ᱾ ᱤᱧ ᱫᱚ ᱟᱹᱰᱤ ᱡᱟᱞ ᱪᱟᱴᱟᱜ ᱵᱤᱫᱷᱣᱟᱹ ᱨᱟᱯᱟᱜ ᱦᱮᱞ ᱫᱚ, ᱚᱱᱟ ᱛᱮᱜᱮ ᱢᱚᱡᱟ ᱜᱮ ᱵᱟᱞᱮ ᱵᱩᱡᱷᱟᱹᱣᱟ᱾ ᱛᱚ ᱥᱟᱱᱟᱢ ᱠᱚᱜᱮ ᱡᱚᱦᱟᱨ, ᱤᱧ ᱨᱚᱵᱤ ᱢᱟᱱᱰᱤ ᱟᱨ ᱱᱚᱣᱟ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱱᱚᱛᱮ ᱨᱮ ᱛᱟᱵᱚᱱ ᱡᱟᱶᱟᱭ ᱟᱨ ᱢᱚᱱᱚ ᱵᱷᱟᱹᱭ᱾ ᱟᱨ ᱱᱤᱛᱚᱜ ᱫᱚ ᱱᱟᱦᱟᱜ ᱟᱞᱮ ᱢᱮᱱᱟᱜ ᱞᱮᱭᱟ, ᱱᱚᱣᱟ ᱫᱚ ᱪᱮᱫ ᱠᱚ ᱢᱮᱛᱟᱜᱼᱟ ᱜᱚ? ᱱᱚᱣᱟ ᱫᱚ ᱵᱩᱱᱤᱭᱟᱹ ᱵᱟᱥᱟ᱾ ᱵᱩᱱᱤᱭᱟᱹ ᱵᱟᱥᱟ᱾ ᱵᱩᱱᱤᱭᱟᱹ ᱵᱟᱥᱟ᱾ ᱵᱩᱱᱤᱭᱟᱹ ᱵᱟᱥᱟ, ᱮᱠᱫᱚᱢ ᱵᱩᱨᱩ ᱞᱟᱛᱟᱨ ᱵᱷᱟᱹᱭ᱾ ᱵᱩᱨᱩ ᱞᱟᱛᱟᱨ᱾ ᱟᱞᱮ ᱱᱟᱦᱟᱜ ᱥᱴᱮᱡᱽ ᱫᱚ ᱱᱟᱦᱟᱜ ᱪᱮᱛᱟᱱ ᱥᱮᱫ ᱨᱮ ᱢᱮᱱᱟᱜᱼᱟ, ᱦᱮᱸ ᱪᱮ? ᱟᱫᱚ ᱞᱟᱛᱟᱨ ᱥᱮᱱ ᱞᱮ ᱦᱮᱡ ᱟᱠᱟᱱᱟ᱾ ᱟᱫᱚ ᱞᱟᱛᱟᱨ ᱥᱮᱱ ᱞᱮ ᱧᱮᱞᱮᱜᱼᱟ ᱱᱟᱦᱟᱜ ᱪᱮᱫ ᱞᱮᱠᱟ ᱢᱮᱱᱟᱜᱼᱟ, ᱫᱤᱥᱚᱢ ᱴᱟᱜ ᱪᱮᱫ ᱞᱮᱠᱟ ᱢᱮᱱᱟᱜᱼᱟ, ᱦᱮᱸ ᱪᱮ? ᱟᱫᱚ ᱡᱟᱶᱟᱭ ᱛᱤᱠᱤᱱ ᱫᱚ ᱮᱱᱟᱝ ᱨᱮᱠᱤᱱ ᱵᱮᱨᱮᱫ ᱞᱮᱱᱟ᱾ ᱵᱮᱨᱮᱫ ᱟᱨ ᱞᱮᱱᱟᱞᱤᱧ, ᱟᱫᱚ ᱚᱱᱠᱟ ᱥᱟᱣᱩᱱᱰ ᱠᱚ ᱪᱟᱹᱞᱩ ᱢᱟᱱᱮ ᱟᱹᱞᱤᱧ ᱫᱚᱞᱤᱧ ᱡᱟᱹᱯᱤᱫ ᱞᱮᱜᱼᱟ, ᱤᱧ ᱟᱨ ᱢᱚᱱᱚ ᱵᱷᱟᱭ ᱞᱤᱧ ᱡᱟᱹᱯᱤᱫ ᱞᱮᱜᱼᱟ, ᱟᱫᱚ ᱡᱟᱶᱟᱭ ᱛᱤᱠᱤᱱ ᱫᱚ ᱮᱱᱟᱝ ᱨᱮᱠᱤᱱ ᱵᱮᱨᱮᱫ ᱟᱠᱟᱱᱟ᱾ ᱟᱹᱞᱤᱧ ᱦᱚᱸ ᱵᱮᱨᱮᱫ ᱠᱟᱛᱮ ᱟᱫᱚ ᱫᱚᱲᱦᱟ ᱞᱤᱧ ᱡᱟᱹᱯᱤᱫ ᱨᱩᱣᱟᱹᱲᱮᱫ ᱛᱮᱫᱚ ᱟᱫᱚ ᱡᱟᱹᱯᱤᱫ ᱵᱟᱭ ᱚᱰᱚᱠᱚᱜ ᱠᱟᱱᱟ, ᱥᱟᱣᱩᱱᱰ ᱠᱷᱩᱵ ᱡᱳᱨ ᱠᱚ ᱪᱟᱹᱞᱩ ᱟᱠᱟᱫᱼᱟ ᱪᱮ᱾ ᱱᱚᱝᱠᱟ ᱰᱟᱹᱰᱷᱟᱹ ᱟᱵᱚ ᱩᱲᱤᱥᱥᱟ ᱯᱨᱳᱜᱨᱟᱢ ᱨᱮ ᱡᱚ ᱠᱚ ᱮᱞᱟᱣᱩᱱᱥ ᱥᱮ, ᱚᱱᱟ ᱮᱞᱟᱣᱩᱱᱥ ᱟᱸᱡᱚᱢ ᱛᱮᱜᱮ ᱵᱚᱦᱚᱜ ᱠᱚ ᱠᱷᱟᱨᱟᱯ ᱪᱟᱵᱟᱜᱼᱟ, ᱡᱟᱹᱯᱤᱫ ᱦᱚᱸ ᱵᱟᱭ ᱦᱤᱡᱩᱜᱼᱟ᱾ ᱰᱷᱟᱹᱣ ᱰᱷᱟᱹᱣ ᱱᱩᱱᱟᱹᱜ ᱦᱟᱭ ᱵᱷᱚᱞᱤᱭᱩᱢ ᱛᱮᱠᱚ ᱢᱟᱱᱮ ᱠᱚ ᱮᱞᱟᱣᱩᱱᱥᱟ, ᱢᱟᱱᱮ ᱡᱟᱹᱯᱤᱫ ᱠᱚᱫᱚ ᱚᱴᱟᱝ᱾ ᱟᱫᱚ ᱟᱨ ᱜᱚᱴᱟ ᱧᱤᱫᱟᱹ ᱦᱟᱹᱣ ᱦᱟᱹᱣ ᱨᱮ, ᱦᱳᱭ᱾ ᱱᱤᱛᱚᱜ ᱦᱟᱹᱣ ᱦᱟᱹᱣ ᱠᱷᱟᱱ ᱟᱨᱦᱚᱸ᱾ ᱴᱷᱤᱠ ᱜᱮᱭᱟ, ᱛᱟᱵᱚᱱ ᱱᱟᱦᱟᱜ ᱱᱚᱰᱮ ᱱᱟᱦᱟᱜ ᱪᱮᱫ ᱞᱮᱠᱟ ᱡᱟᱢᱠᱟᱜ ᱠᱟᱱᱟ ᱱᱟᱦᱟᱜ, ᱦᱮᱸ ᱪᱮ? ᱟᱨ ᱫᱮᱠᱷᱟᱣ ᱯᱮ ᱛᱟᱵᱚᱱ ᱱᱟᱦᱟᱜ ᱫᱤᱥᱚᱢ ᱱᱟᱦᱟᱜ ᱪᱮᱫ ᱞᱮᱠᱟᱱᱟᱜ ᱢᱮᱱᱟᱜᱼᱟ, ᱦᱮᱸ ᱪᱮ? ᱟᱞᱮ ᱫᱚ ᱱᱟᱦᱟᱜ ᱱᱚᱜᱼᱚ ᱱᱟ ᱵᱩᱨᱩ ᱞᱟᱛᱟᱨ ᱨᱮ ᱢᱮᱱᱟᱜ ᱞᱮᱭᱟ᱾ ᱦᱟᱱᱮ ᱧᱮᱞ ᱛᱟᱵᱚᱱ ᱯᱮ ᱵᱩᱨᱩ ᱵᱷᱟᱹᱭ, ᱱᱩᱱᱟᱹᱜ ᱩᱥᱩᱞ ᱵᱩᱨᱩ, ᱢᱟᱱᱮ ᱱᱟᱦᱟᱜ ᱵᱩᱨᱩ ᱯᱷᱮᱰ ᱨᱮ ᱱᱚᱜᱼᱚᱭ ᱛᱚᱨᱟ ᱱᱚᱜᱼᱚ ᱱᱟ ᱵᱟᱹᱫᱽ ᱨᱮᱞᱮ ᱛᱤᱸᱜᱩ ᱟᱠᱟᱱᱟ᱾ ᱱᱚᱜᱼᱚ ᱱᱟ ᱵᱟᱹᱫᱽ ᱞᱟᱛᱟᱨ ᱫᱷᱟᱹᱵᱤᱡ ᱜᱮ ᱱᱟᱦᱟᱜ ᱵᱩᱨᱩ ᱫᱚ ᱢᱮᱱᱟᱜᱼᱟ ᱦᱟᱱᱮ᱾ ᱟᱨ ᱱᱟᱣᱟ ᱫᱷᱟᱨᱮ ᱦᱚᱸ ᱛᱟᱵᱚᱱ ᱦᱟᱱᱮ, ᱱᱟᱣᱟ ᱫᱷᱟᱨᱮ ᱦᱚᱸ ᱛᱟᱵᱚᱱ ᱦᱟᱱᱮ, ᱟᱨ ᱱᱚᱣᱟ ᱫᱷᱟᱨᱮ ᱛᱟᱵᱚᱱ ᱦᱟᱱᱮ᱾ ᱟᱨ ᱱᱚᱛᱮ ᱨᱮᱜᱮ ᱱᱟᱦᱟᱜ ᱱᱚᱜᱼᱚᱭ ᱵᱟᱹᱫᱽ ᱨᱮᱱᱟᱜ ᱪᱮᱫ ᱠᱚ ᱞᱟᱹᱭᱟ, ᱵᱟᱭᱤᱠ ᱥᱴᱟᱱᱰ, ᱵᱟᱭᱤᱠ ᱥᱴᱟᱱᱰ, ᱟᱨ ᱚᱱᱛᱮ ᱱᱟᱦᱟᱜ ᱰᱷᱟᱵᱩᱞ ᱠᱚ ᱮᱱᱮᱡᱮᱜᱼᱟ᱾ ᱛᱚ ᱴᱷᱤᱠ ᱜᱮᱭᱟ, ᱧᱮᱞ ᱤᱫᱤᱭᱟᱵᱚᱱ ᱱᱟᱦᱟᱜ ᱪᱮᱫ ᱞᱮᱠᱟᱱ ᱡᱟᱭᱜᱟ ᱠᱟᱱᱟ, ᱫᱤᱥᱚᱢ ᱠᱟᱱᱟ, ᱦᱮᱸ ᱪᱮ᱾ ᱟᱨ ᱱᱚᱜᱼᱚᱭ ᱛᱟᱵᱚᱱ ᱱᱟᱦᱟᱜ ᱱᱚᱣᱟ ᱵᱩᱨᱩ ᱞᱟᱛᱟᱨ ᱞᱟᱛᱟᱨ ᱛᱮ ᱱᱟᱦᱟᱜ ᱦᱚᱨ, ᱦᱮᱸ ᱪᱮ᱾ ᱱᱚᱜᱼᱚᱭ ᱵᱩᱨᱩ ᱟᱨ ᱵᱩᱨᱩ ᱞᱟᱛᱟᱨ ᱛᱮ ᱦᱚᱨ, ᱟᱨ ᱱᱚᱰᱮ ᱱᱟᱦᱟᱜ ᱛᱟᱵᱚᱱ ᱰᱷᱟᱵᱩᱞ ᱠᱚ ᱮᱱᱮᱡᱮᱜᱼᱟ, ᱚᱱᱟ ᱠᱟᱹᱴᱤᱡ ᱵᱚᱱ ᱧᱮᱞ ᱧᱚᱜ ᱠᱚᱣᱟ᱾ ᱟᱹᱰᱤ ᱡᱳᱨ ᱠᱚ ᱯᱮᱨᱮᱡ ᱟᱠᱟᱱ ᱞᱮᱠᱟ ᱠᱚ ᱧᱮᱞᱚᱜ ᱠᱟᱱᱟ ᱵᱷᱟᱹᱭ ᱦᱚᱲ ᱫᱚ᱾ ᱟᱨᱚ ᱦᱚᱲ ᱠᱚ ᱦᱤᱡᱩᱜ ᱥᱮᱱᱚᱜ ᱠᱟᱱ ᱜᱮᱭᱟ, ᱠᱤᱪᱷᱩ ᱫᱚᱠᱚ ᱦᱤᱡᱩᱜ ᱠᱟᱱᱟ, ᱠᱤᱪᱷᱩ ᱠᱚ ᱥᱮᱱᱚᱜ ᱠᱟᱱᱟ, ᱦᱮᱸ ᱪᱮ᱾ ᱯᱩᱨᱟᱹ ᱟᱫᱚ ᱛᱟᱵᱚᱱ ᱱᱤᱛᱚᱜ ᱫᱚ ᱱᱟᱜ ᱯᱩᱨᱟᱹ ᱱᱚᱣᱟ ᱟᱠᱷᱲᱟ ᱥᱮᱫ ᱤᱧ ᱵᱚᱞᱚ ᱦᱮᱡ ᱟᱠᱟᱱᱟ᱾ ᱟᱨ ᱱᱚᱛᱮ ᱨᱮ ᱛᱟᱵᱚᱱ ᱡᱟᱶᱟᱭ ᱟᱨ ᱢᱚᱱᱚ ᱠᱤᱱ ᱠᱚᱭᱚᱜ ᱟᱠᱟᱜᱼᱟ᱾ ᱟᱨ ᱱᱚᱰᱮ ᱟᱹᱰᱤ ᱵᱷᱮᱨᱟᱭᱴᱤ ᱠᱚ ᱮᱱᱮᱡᱮᱜᱼᱟ ᱵᱷᱟᱹᱭ᱾ ᱟᱹᱰᱤ ᱥᱩᱨ ᱠᱷᱚᱱᱟᱜ ᱱᱟᱜ ᱤᱧ ᱫᱮᱠᱷᱟᱣ ᱟᱯᱮ ᱛᱟᱵᱚᱱᱟ ᱡᱮ ᱪᱮᱫ ᱞᱮᱠᱟ ᱫᱚᱱ ᱟᱛᱮ ᱠᱚ ᱮᱱᱮᱡᱮᱜᱼᱟ᱾ No, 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 no. ᱥᱟᱹᱨᱤᱜᱮ ᱵᱷᱟᱹᱭ, ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱵᱚ ᱥᱟᱶᱛᱟ ᱨᱮᱱᱟᱜ ᱮᱱᱮᱡ ᱥᱮᱨᱮᱧ ᱥᱮ ᱟᱹᱰᱤ ᱨᱚᱠᱚᱢ ᱢᱮᱱᱟᱜᱼᱟ, ᱡᱷᱚᱛᱚ ᱦᱚᱭᱛᱳ ᱵᱟᱵᱚᱱ ᱵᱟᱰᱟᱭᱟ, ᱦᱮᱸ ᱪᱮ? ᱟᱫᱚ ᱚᱠᱚᱭ ᱥᱮᱱ ᱚᱠᱟ ᱞᱮᱠᱟ ᱠᱚ ᱵᱟᱰᱟᱭᱟ᱾ ᱛᱚ ᱱᱚᱰᱮ ᱡᱟᱦᱟᱸᱧ ᱧᱮᱞᱮᱫᱼᱟ ᱥᱮ, ᱟᱵᱚ ᱥᱟᱶᱛᱟ ᱨᱮᱱᱟᱜ ᱡᱟᱦᱳ ᱮᱱᱮᱡ ᱥᱮᱨᱮᱧ ᱟᱹᱰᱤ ᱪᱚᱨᱚᱠ ᱵᱩᱡᱷᱟᱹᱜ ᱠᱟᱱᱟ᱾ ᱢᱟᱱᱮ ᱦᱟᱱᱛᱮ ᱵᱩᱨᱩ ᱟᱨ ᱚᱱᱟ ᱵᱩᱨᱩ ᱞᱟᱛᱟᱨ ᱨᱮ ᱜᱟᱹᱦᱩᱲ ᱜᱩᱵᱟᱝ᱾ ᱟᱹᱰᱤ ᱢᱚᱡᱟ ᱵᱩᱡᱷᱟᱹᱜ ᱠᱟᱱᱟ ᱵᱷᱟᱹᱭ᱾ ᱱᱚᱛᱮ ᱟᱞᱮᱨᱮᱱ ᱥᱟᱨ ᱛᱟᱹᱠᱤᱱ ᱱᱩᱠᱤᱱ ᱱᱟᱦᱟᱜ ᱠᱤᱱ ᱦᱮᱡ ᱞᱮᱱᱟ, ᱞᱟᱹᱭᱮᱫᱼᱟ ᱠᱤᱱ ᱟᱨᱚ ᱱᱟᱜ ᱵᱷᱮᱨᱟᱭᱴᱤ ᱠᱚ ᱮᱱᱮᱡᱟ᱾ ᱟᱫᱚ ᱱᱟᱜ ᱛᱟᱺᱜᱤ ᱧᱚᱜ ᱟᱠᱟᱫ ᱞᱮ ᱱᱟᱜ ᱟᱨᱚ ᱢᱤᱫ ᱰᱚᱸᱰᱮᱠ ᱱᱟᱜ ᱟᱨᱚ ᱪᱮᱫ ᱞᱮᱠᱟ ᱵᱷᱮᱨᱟᱭᱴᱤ ᱠᱚ ᱮᱱᱮᱡᱮᱜᱼᱟ, ᱦᱮᱸ ᱪᱮ? ᱟᱫᱚ ᱛᱟᱵᱚᱱ ᱟᱹᱭᱩᱵ ᱤᱫᱤᱜ ᱠᱟᱱᱟ ᱥᱮ, ᱟᱫᱚ ᱚᱱᱟᱛᱮ ᱱᱟᱦᱟᱜ ᱞᱮ ᱧᱮᱞ ᱵᱷᱟᱜᱟᱣ ᱜᱚᱫ ᱱᱟ ᱟᱞᱮ ᱫᱚ᱾ ᱱᱚᱰᱮ ᱵᱟᱹᱵᱩ ᱠᱚᱲᱟ ᱢᱤᱫᱴᱟᱝ ᱮ ᱪᱷᱩᱴᱟᱹᱣ ᱠᱟᱱᱟ, ᱥᱤᱢ ᱨᱚ ᱨᱚᱭ ᱪᱷᱩᱴᱟᱹᱣ ᱠᱟᱱᱟ᱾ ᱱᱚᱰᱮ ᱛᱟᱵᱚᱱ ᱡᱤᱞ ᱦᱚᱸ ᱧᱟᱢᱚᱜ ᱠᱟᱱᱟ, ᱯᱩᱨᱟᱹ ᱡᱤᱞ ᱠᱚ, ᱯᱚᱨᱤᱵᱟ ᱠᱚ, ᱥᱚᱵᱽᱡᱤ ᱠᱚ, ᱟᱨ ᱦᱟᱱᱟ ᱧᱩᱧᱩᱣᱟᱜ ᱠᱚ, ᱢᱟᱛᱠᱚᱢ ᱨᱟᱥᱮ ᱠᱚ, ᱡᱚᱛᱚᱣᱟᱜ ᱧᱟᱢᱚᱜ ᱠᱟᱱᱟ ᱱᱚᱣᱟ ᱠᱚᱨᱮ ᱫᱚ, ᱦᱮᱸ ᱪᱮ᱾ ᱟᱫᱚ ᱚᱱᱛᱮ ᱫᱚ ᱱᱟᱜ ᱵᱟᱵᱚᱱ ᱪᱟᱞᱟᱜᱼᱟ᱾ ᱟᱫᱚ ᱛᱟᱵᱚᱱ ᱫᱚᱥᱟᱨ ᱢᱟᱦᱟ ᱨᱮ ᱫᱚᱦᱲᱟ ᱛᱮ ᱥᱟᱱᱟᱢ ᱠᱚᱜᱮ ᱥᱟᱹᱜᱩᱱ ᱫᱟᱨᱟᱢ᱾ ᱡᱚᱦᱟᱨ᱾ ᱛᱮᱦᱮᱧ ᱛᱟᱵᱚ ᱫᱚ ᱱᱟᱜ ᱰᱮᱴ ᱫᱚ ᱛᱤᱱᱟᱹᱜ ᱛᱟᱹᱨᱤᱠᱷ ᱦᱩᱭᱩᱜ ᱠᱟᱱᱟ? ᱛᱮᱦᱮᱧ ᱫᱚ ᱦᱩᱭᱩᱜ ᱠᱟᱱᱟ 19 ᱡᱟᱱᱩᱣᱟᱨᱤ᱾ ᱟᱨ ᱛᱮᱦᱮᱧ ᱛᱟᱵᱚ ᱫᱚ ᱱᱟᱜ ᱚᱠᱟᱨᱮ ᱯᱨᱳᱜᱨᱟᱢ ᱢᱮᱱᱟᱜᱼᱟ? ᱛᱮᱦᱮᱧᱟᱜ ᱡᱟᱢᱠᱟᱣ ᱫᱚ ᱱᱟᱜ ᱛᱟᱵᱚ ᱢᱮᱱᱟᱜᱼᱟ ᱦᱟᱱᱮ ᱟᱵᱚ ᱨᱟᱭᱨᱚᱝᱯᱩᱨ ᱮᱨᱤᱭᱟ᱾ ᱨᱟᱭᱨᱚᱝᱯᱩᱨ ᱮᱨᱤᱭᱟ, ᱵᱤᱡᱮᱛᱟᱲᱟ ᱥᱩᱨ ᱵᱟᱝᱠᱤ ᱨᱮ, ᱵᱟᱝᱠᱤ ᱟᱹᱛᱩ᱾ ᱟᱨ ᱵᱟᱝᱠᱤ ᱥᱯᱚᱴ ᱵᱚ ᱵᱟᱲᱟᱭ ᱟᱠᱟᱫ ᱜᱮᱭᱟ ᱚᱱᱛᱮᱱ ᱠᱚᱢᱟ᱾ ᱦᱳᱭ᱾ ᱟᱨ ᱟᱹᱰᱤ ᱠᱚᱲᱟ ᱠᱚ ᱡᱟᱣᱨᱟᱜᱼᱟ, ᱵᱟᱝᱠᱤ ᱵᱚ ᱵᱟᱲᱟᱭ ᱟᱠᱟᱫ ᱜᱮᱭᱟ ᱛᱚ᱾ ᱟᱫᱚ ᱛᱮᱦᱮᱧ ᱫᱚ ᱱᱟᱜ ᱱᱚᱜᱼᱚᱭ ᱱᱚᱰᱮ ᱠᱷᱚᱱ ᱞᱮ ᱚᱰᱚᱠ ᱩᱛᱟᱹᱨᱚᱜ ᱞᱟᱹᱜᱤᱫ, ᱫᱟᱠᱟ ᱠᱚᱞᱮ ᱡᱚᱢ ᱵᱟᱲᱟ ᱦᱩᱭ ᱠᱮᱜᱼᱟ᱾ ᱦᱳᱭ᱾ ᱟᱨ ᱱᱤᱛᱚᱜ ᱱᱚᱱ ᱥᱴᱚᱯ ᱞᱮ ᱩᱴᱷᱟᱹᱜᱼᱟ, ᱟᱬᱜᱟᱛ ᱨᱮ ᱱᱟᱜ ᱞᱮ ᱥᱮᱴᱮᱨᱚᱜᱼᱟ, ᱱᱤᱦᱟᱹᱛᱤ 2-3 ᱵᱟᱡᱮ ᱜᱟᱱ ᱵᱷᱤᱛᱤᱨ ᱨᱮᱞᱮ ᱥᱮᱴᱮᱨᱚᱜᱼᱟ᱾ ᱟᱨ ᱥᱯᱚᱴ ᱠᱚᱵᱚ ᱧᱮᱞᱟ ᱫᱷᱤᱱᱟᱹᱝ ᱥᱮᱴᱮᱨ ᱠᱟᱛᱮ᱾ ᱟᱨ ᱛᱮᱦᱮᱧ ᱫᱚ ᱱᱟᱜ ᱚᱠᱟ ᱵᱚᱦᱤ ᱵᱚᱱ ᱫᱮᱠᱷᱟᱣᱟ? ᱛᱮᱦᱮᱧ ᱫᱚ ᱦᱟᱱᱟ ᱦᱤᱴᱟᱜ ᱜᱮ᱾ ᱦᱤᱴᱟᱜ? ᱦᱤᱴᱟᱜ ᱜᱮ᱾ ᱥᱩᱯᱟᱨ ᱦᱤᱴ ᱵᱷᱟᱭᱨᱟᱞ ᱯᱚᱛᱚᱵ᱾ ᱵᱷᱟᱭᱨᱟᱞ ᱯᱚᱛᱚᱵ᱾ ᱟᱢᱟᱜ ᱠᱟᱛᱷᱟᱧ ᱩᱭᱦᱟᱹᱨ, ᱵᱟᱝᱟ? ᱥᱩᱯᱟᱨ ᱦᱤᱴ ᱵᱷᱟᱭᱨᱟᱞ ᱯᱚᱛᱚᱵ᱾ ᱫᱩᱞᱟᱹᱲ ᱥᱟᱹᱜᱟᱹᱭ ᱛᱮᱢ ᱪᱷᱟᱸᱫᱟ ᱞᱤᱫᱤᱧ᱾ ᱟᱫᱷᱟ ᱫᱤᱱ ᱨᱮᱢ ᱵᱟᱹᱜᱤᱭᱟᱫᱤᱧ᱾ Hit, hit, hit. Super hit. ᱵᱟᱥ᱾ ᱟᱫᱚ ᱛᱟᱵᱚᱱ ᱱᱟᱦᱟᱜ ᱯᱚᱱᱰᱤᱛ ᱵᱟᱹᱵᱩ ᱢᱟ ᱱᱟᱦᱟᱜ ᱠᱟᱨ ᱛᱮ ᱦᱮᱡ ᱟᱠᱟᱱᱟᱭ ᱛᱚ᱾ ᱠᱟᱨᱤᱧ ᱟᱹᱜᱩ ᱟᱠᱟᱫ, ᱮᱱᱠᱷᱟᱱ ᱤᱧ ᱫᱚ ᱢᱟᱲᱟᱝᱟ᱾ ᱟᱡ ᱮ ᱢᱟᱲᱟᱝ ᱛᱟᱵᱚᱣᱟ᱾ ᱟᱨ ᱠᱷᱚᱵᱚᱨ ᱠᱚ ᱱᱟᱦᱟᱜ ᱮ ᱞᱟᱹᱭ ᱟᱞᱮᱭᱟ, ᱜᱷᱟᱹᱴᱤ ᱪᱮᱫ ᱞᱮᱠᱟ ᱡᱟᱢ ᱢᱮᱱᱟᱜᱼᱟ ᱥᱮ ᱵᱟᱹᱱᱩᱜᱼᱟ᱾ ᱪᱮᱫ ᱞᱮᱠᱟ ᱡᱟᱢᱟ, ᱵᱟᱭ ᱡᱟᱢᱟ᱾ ᱦᱳᱭ, ᱟᱫᱚ ᱚᱱᱟ ᱵᱚᱥ ᱡᱩᱫᱤ ᱚᱱᱟ ᱡᱟᱢ ᱨᱮᱢ ᱵᱷᱤᱲᱟᱹᱣ ᱠᱟᱜᱼᱟ, ᱛᱟᱦᱚᱞᱮ ᱢᱩᱥᱠᱤᱞ ᱜᱮᱭᱟ᱾ ᱦᱳᱭ᱾ ᱟᱫᱚ ᱮᱴᱟᱜ ᱦᱚᱨ ᱚᱯᱥᱚᱱ ᱢᱮᱱᱟᱜ ᱜᱮᱭᱟ, ᱮᱴᱟᱜ ᱢᱟᱱᱮ ᱦᱚᱨ᱾ ᱟᱹᱰᱤ ᱡᱤᱞᱤᱧ ᱛᱮ ᱟᱹᱪᱩᱨ ᱦᱩᱭᱩᱜᱼᱟ᱾ ᱟᱹᱪᱩᱨ ᱦᱩᱭᱩᱜᱼᱟ, ᱠᱤᱱᱛᱩ ᱵᱟᱝ ᱡᱟᱢ ᱠᱚᱜ ᱠᱷᱟᱱ ᱢᱟ ᱱᱟᱦᱟᱜ ᱴᱷᱤᱠ ᱜᱮᱭᱟ, ᱚᱱᱟ ᱛᱮᱜᱮ ᱵᱚᱱ ᱪᱟᱞᱟᱜᱼᱟ᱾ ᱟᱨ ᱟᱞᱮ ᱢᱟ ᱱᱟᱦᱟᱜ ᱢᱟᱱᱮ ᱡᱟᱢ ᱠᱚᱜ ᱠᱷᱟᱱ ᱢᱟ ᱮᱴᱟᱜ ᱥᱮᱫ ᱛᱮ ᱟᱹᱪᱩᱨ ᱠᱟᱛᱮ ᱨᱮᱦᱚᱸ ᱪᱟᱞᱟᱣ ᱦᱩᱭ ᱟᱞᱮ᱾ ᱦᱳᱭ, ᱦᱳᱭ᱾ ᱡᱮᱦᱮᱛᱩ ᱡᱟᱛᱨᱟ ᱡᱮ ᱱᱟᱦᱟᱜ ᱡᱟᱢ ᱟᱠᱟᱱᱟ, ᱦᱟᱯᱮ ᱵᱟᱞᱮ ᱪᱟᱞᱟᱣ ᱦᱟᱛᱟᱲᱚᱜᱼᱟ, ᱵᱟᱞᱮ ᱪᱟᱞᱟᱣ ᱦᱟᱛᱟᱲᱚᱜᱼᱟ, ᱚᱱᱟ ᱧᱤᱫᱟᱹ 8 ᱵᱟᱡᱮ ᱠᱚᱛᱮ ᱞᱮ ᱥᱮᱱᱚᱜᱼᱟ᱾ ᱦᱮᱸ, ᱚᱱᱠᱟ ᱫᱚ ᱵᱟᱭ ᱜᱟᱱᱚᱜᱼᱟ᱾ ᱴᱟᱭᱤᱢ ᱫᱚ ᱴᱟᱭᱤᱢ᱾ ᱴᱷᱤᱠ ᱜᱮᱭᱟ, ᱛᱚᱵᱮ ᱛᱟᱵᱚ ᱧᱟᱯᱟᱢ ᱠᱟᱱᱟ ᱵᱚ ᱵᱟᱝᱠᱤ ᱨᱮ, ᱴᱷᱟᱹᱣᱠᱟᱹ ᱩᱛᱟᱹᱨ᱾ ᱴᱷᱟᱹᱣᱠᱟᱹ ᱩᱛᱟᱹᱨ ᱜᱮ ᱦᱮᱡ ᱩᱛᱟᱹᱨᱚᱜ ᱯᱮ᱾ ᱟᱨ ᱜᱟᱯᱟ ᱫᱚ ᱱᱟᱦᱟᱜ ᱯᱮ ᱵᱟᱲᱟᱭ ᱜᱮᱭᱟ᱾ ᱟᱨ ᱜᱟᱯᱟ ᱫᱚ ᱱᱟᱦᱟᱜ ᱜᱟᱯᱟ ᱫᱚ ᱦᱟᱸᱰᱮ᱾ ᱦᱟᱸᱰᱮ ᱩᱛᱟᱹᱨ᱾ ᱯᱚᱱᱰᱤᱛ ᱵᱟᱹᱵᱩ ᱛᱟᱹᱠᱤᱱᱟᱜ ᱱᱟᱹᱭᱦᱟᱹᱨ᱾ ᱱᱟᱹᱭᱦᱟᱹᱨ ᱨᱮ᱾ ᱚᱱᱟ ᱥᱟᱶᱛᱮ ᱟᱹᱰᱤ ᱵᱮᱞᱯᱩᱥ ᱥᱮᱸᱜᱮᱞ ᱞᱮᱵᱮᱫ, ᱚᱸᱰᱮᱱᱟᱜ ᱡᱟᱢᱠᱟᱣ ᱢᱟ ᱟᱨ ᱪᱮᱫ ᱤᱧ ᱞᱟᱹᱭᱟ᱾ ᱵᱷᱤᱰᱤᱭᱳ ᱱᱟᱦᱟᱜ ᱧᱮᱞ ᱛᱟᱵᱚᱱ ᱯᱮ᱾ ᱧᱮᱞ ᱛᱟᱵᱚᱱ ᱯᱮ᱾ ᱵᱞᱚᱜ ᱠᱚᱨᱮ ᱱᱟᱦᱟᱜ ᱧᱮᱞ ᱤᱫᱤ ᱛᱟᱵᱚᱱ ᱯᱮ᱾ ᱦᱳᱭ᱾ ᱦᱳᱭ, ᱴᱷᱤᱠ ᱜᱮᱭᱟ ᱛᱚᱵᱮ, ᱦᱮᱸ? ᱛᱟᱵᱚᱱ ᱱᱟᱦᱟᱜ ᱱᱚᱛᱮ ᱨᱮᱠᱚ ᱡᱚᱢᱮᱫ ᱜᱮ ᱛᱟᱵᱚᱣᱟ ᱠᱤᱪᱷᱩ ᱫᱚ ᱱᱟᱦᱟᱜ, ᱟᱨ ᱟᱹᱞᱤᱧ ᱫᱚ ᱱᱟᱦᱟᱜ ᱞᱤᱧ ᱡᱚᱢ ᱦᱩᱭ ᱠᱮᱜᱼᱟ᱾ ᱱᱚᱛᱮ ᱨᱮ ᱛᱟᱵᱚᱱ ᱱᱟᱜ ᱯᱟᱹᱱᱰᱩ ᱥᱟᱨ ᱢᱮᱱᱟᱭᱟ᱾ ᱯᱟᱹᱱᱰᱩ ᱥᱟᱨ, ᱡᱚᱦᱟᱨ ᱜᱮ᱾ ᱡᱚᱦᱟᱨ ᱜᱮ᱾ ᱟᱫᱚ ᱫᱟᱠᱟ ᱠᱚᱠᱚ ᱡᱚᱢ ᱪᱟᱵᱟ ᱠᱮᱫ ᱛᱟᱵᱤᱱᱟ ᱜᱤᱫᱽᱨᱟᱹ ᱠᱚ? ᱵᱟᱠᱚ ᱡᱚᱢ ᱪᱟᱵᱟ ᱠᱮᱫ, ᱫᱩᱥᱨᱟᱹ ᱠᱚ ᱪᱚᱸᱫᱟ ᱯᱟᱞᱮ ᱦᱩᱭᱩᱜᱼᱟ᱾ ᱟᱨᱚ ᱪᱚᱸᱫᱟ ᱦᱩᱭᱩᱜᱼᱟ? ᱦᱳᱭ᱾ ᱚ ᱦᱚᱸ, ᱵᱟᱠᱚ ᱠᱩᱲᱟᱹᱣ ᱞᱮᱱᱟ? ᱵᱟᱠᱚ ᱠᱩᱲᱟᱹᱣ ᱞᱮᱱᱟ᱾ ᱟᱪᱪᱷᱟ, ᱛᱮᱦᱮᱧ ᱡᱟᱦᱟᱸ ᱨᱮᱵᱚᱱ ᱡᱟᱛᱨᱟ ᱠᱮᱫ ᱫᱚ, ᱱᱚᱣᱟ ᱫᱚ ᱱᱟᱜ ᱚᱠᱟ ᱡᱟᱭᱜᱟ ᱵᱚᱱ ᱡᱟᱛᱨᱟ ᱠᱮᱫᱼᱟ? ᱵᱟᱹᱱᱤᱭᱟᱹ ᱵᱟᱥᱟ᱾ ᱵᱟᱹᱱᱤᱭᱟᱹ ᱵᱟᱥᱟ᱾ ᱟᱨ ᱱᱚᱣᱟ ᱫᱚ ᱟᱯᱮ ᱚᱲᱟᱜ ᱠᱷᱚᱱᱟᱜ ᱫᱚ ᱛᱤᱱᱟᱹᱜ ᱥᱟᱺᱜᱤᱧᱟ ᱱᱚᱣᱟ ᱫᱚ? ᱱᱚᱰᱮ ᱠᱷᱚᱱ 10 ᱠᱤᱞᱳᱢᱤᱴᱟᱨ᱾ ᱚ ᱦᱚᱸ᱾ ᱟᱨ ᱛᱮᱦᱮᱧ ᱡᱟᱦᱟᱸ ᱨᱮᱵᱚᱱ ᱪᱟᱞᱟᱜᱼᱟ, ᱚᱱᱟ ᱫᱚ ᱚᱠᱟᱨᱮ? ᱵᱟᱝᱠᱤ᱾ ᱵᱟᱝᱠᱤ᱾ ᱚᱱᱮ ᱤᱭᱟᱹ ᱜᱷᱟᱹᱴᱤ ᱞᱟᱛᱟᱨ᱾ ᱜᱷᱟᱹᱴᱤ ᱯᱟᱨᱚᱢ᱾ ᱜᱷᱟᱹᱴᱤ ᱯᱟᱨᱚᱢ᱾ ᱱᱚᱛᱮ ᱠᱷᱚᱱᱟᱜ ᱫᱚ ᱜᱷᱟᱹᱴᱤ ᱯᱟᱨᱚᱢ, ᱦᱳᱭ᱾ ᱟᱨ ᱦᱟᱱᱛᱮ ᱠᱷᱚᱱᱟᱜ ᱫᱚ ᱱᱟᱜ ᱜᱷᱟᱹᱴᱤ ᱞᱟᱛᱟᱨ᱾ ᱚ, ᱟᱹᱞᱤᱧ ᱩᱱᱟᱹᱜ ᱢᱟ ᱵᱟᱹᱞᱤᱧ ᱫᱟᱬᱟ ᱠᱮᱫ᱾ ᱵᱤᱡᱚᱭ ᱛᱟᱲᱟ ᱥᱩᱨ᱾ ᱵᱤᱡᱚᱭ ᱛᱟᱲᱟ ᱵᱞᱚᱠ, ᱢᱚᱭᱩᱨᱵᱷᱚᱸᱡᱽ ᱡᱮᱞᱟ᱾ ᱦᱳᱭ᱾ ᱟᱨ ᱱᱟᱯᱟᱭ ᱜᱮ ᱢᱮᱱᱟᱜ ᱵᱤᱱᱟ ᱛᱚ? ᱱᱟᱯᱟᱭ ᱜᱮ᱾ ᱟᱪᱪᱷᱟ᱾ ᱟᱨ ᱛᱮᱦᱮᱧ ᱫᱚ ᱚᱠᱟ ᱵᱩᱦᱤ ᱵᱚᱱ ᱡᱟᱛᱨᱟ ᱠᱮᱜᱼᱟ, ᱢᱟᱥᱮ ᱞᱟᱹᱭ ᱵᱤᱱ? ᱫᱩᱞᱟᱹᱲ ᱥᱟᱹᱜᱟᱹᱭ ᱛᱮᱢ ᱪᱷᱟᱸᱫᱟ ᱞᱤᱫᱤᱧᱟᱢ, ᱟᱫᱷᱟ ᱫᱤᱱᱮᱢ ᱵᱟᱹᱜᱤᱭᱟᱫᱤᱧᱟ᱾ ᱟᱪᱪᱷᱟ, ᱱᱚᱣᱟ ᱵᱩᱦᱤ ᱨᱮ ᱩᱱᱤ ᱵᱷᱤᱞᱮᱱᱟᱜ ᱚᱱᱟ ᱠᱚᱢᱚᱱ ᱰᱟᱭᱞᱚᱜᱽ ᱢᱟᱥᱮ᱾ ᱚᱱᱟ ᱦᱳᱭ, ᱢᱟᱥᱮ, ᱪᱮᱫ ᱞᱮᱠᱟ ᱵᱤᱱ ᱞᱟᱹᱭ ᱫᱟᱲᱮᱭᱟᱜᱼᱟ? ᱤᱱᱟᱹ ᱠᱷᱚᱱ ᱞᱤᱧ ᱩᱭᱦᱟᱹᱨᱟ, ᱤᱱᱟᱹ ᱠᱚ ᱵᱟᱝ᱾ ᱦᱳᱭ, ᱞᱟᱹᱭ ᱵᱤᱱ ᱥᱮ᱾ ᱟᱞᱮ ᱫᱚ ᱟᱹᱰᱤ ᱡᱟᱞ ᱪᱟᱴᱟᱜ ᱵᱤᱫᱷᱩ ᱨᱟᱯᱟᱜ ᱦᱮᱞ ᱫᱚ᱾ ᱟᱪᱪᱷᱟ᱾ ᱚᱱᱟ ᱛᱮᱜᱮ ᱵᱟᱠᱚ ᱫᱚ ᱵᱟᱞᱮ ᱵᱩᱡᱷᱟᱹᱜᱼᱟ᱾ ᱢᱟ, ᱫᱟᱠᱟ ᱠᱚ ᱡᱚᱢ ᱫᱚᱦᱲᱟ ᱵᱤᱱ ᱪᱚᱸᱫᱟᱭᱮᱫᱼᱟ ᱥᱮ? ᱦᱚᱸ, ᱚᱱᱮ ᱜᱮᱥ ᱠᱚ ᱤᱭᱟᱹ ᱠᱚ ᱡᱚᱛᱚ ᱟᱹᱜᱩ ᱠᱟᱱᱟ᱾ ᱦᱮᱸ, ᱦᱮᱸ᱾ ᱟᱨ ᱛᱟᱵᱚᱱ ᱦᱟᱸᱜ ᱱᱤᱛᱚᱜ ᱫᱚ ᱱᱟᱜ ᱤᱧ ᱫᱮᱠᱷᱟᱣ ᱟᱯᱮ ᱛᱟᱵᱚᱱ ᱞᱟᱹᱜᱤᱫ ᱱᱟ ᱯᱨᱳᱜᱨᱟᱢ ᱠᱮᱜᱼᱟ ᱞᱮ ᱱᱚᱣᱟ ᱯᱷᱤᱞᱰ ᱨᱮ, ᱯᱩᱨᱟᱹ ᱠᱚ ᱯᱩᱴᱩᱨ ᱯᱷᱟᱨᱪᱟ ᱠᱮᱜᱼᱟ ᱛᱤᱨᱯᱚᱞ ᱠᱚᱫᱚ ᱱᱟᱜ᱾ ᱟᱨ ᱵᱩᱨᱩ ᱛᱟᱵᱚᱱ ᱱᱟᱜ ᱱᱚᱜᱼᱚᱭ ᱱᱟᱜ ᱦᱚᱞᱟ ᱠᱷᱚᱱᱟᱜ ᱤᱧ ᱫᱮᱠᱷᱟᱣ ᱟᱯᱮ ᱠᱟᱱ ᱛᱟᱵᱚᱱᱟ, ᱮᱠᱫᱚᱢ ᱱᱚᱣᱟ ᱵᱩᱨᱩ ᱞᱟᱛᱟᱨ ᱨᱮᱜᱮ ᱱᱟᱜ ᱞᱮ ᱡᱟᱛᱨᱟ ᱠᱮᱜᱼᱟ᱾ ᱦᱮᱸ? ᱵᱟᱝᱟ, ᱟᱫᱚ ᱚᱱᱟᱜᱤᱧ ᱞᱟᱹᱭ ᱟᱠᱚ ᱠᱟᱱᱟ, ᱚᱱᱟ ᱯᱩᱴᱩᱨ ᱯᱷᱟᱨᱪᱟ ᱠᱮᱜᱼᱟ ᱞᱮ᱾ ᱟᱨ ᱛᱟᱵᱚᱱ ᱦᱟᱸᱜ ᱱᱚᱛᱮ ᱨᱮ ᱢᱮᱰᱟᱢ ᱛᱟᱵᱚᱱ ᱢᱮᱱᱟᱭᱟ, ᱢᱟᱞᱚᱛᱤ ᱢᱮᱰᱟᱢ᱾ ᱦᱮᱸ, ᱚᱠᱟ ᱥᱮᱱ ᱪᱚᱠᱤᱱ ᱪᱟᱞᱟᱣ ᱞᱮᱱᱟ? ᱟᱹᱞᱤᱧ ᱪᱟᱞᱟᱣ ᱞᱮᱱᱟ ᱚᱱᱟ ᱯᱷᱤᱞᱰ ᱥᱮᱫ, ᱯᱷᱤᱞᱰ ᱥᱮᱫ᱾ ᱚ ᱦᱚᱸ᱾ ᱫᱟᱠᱟ ᱞᱤᱧ ᱡᱚᱢ ᱠᱟᱛᱮ ᱚᱱᱛᱮ ᱞᱤᱧ ᱪᱟᱞᱟᱣ ᱞᱮᱱᱟ᱾ ᱚ ᱦᱚᱸ᱾ ᱚᱱᱟ ᱠᱩᱞᱦᱤ ᱛᱮᱞᱤᱧ ᱪᱟᱞᱟᱣ ᱞᱮᱱᱟ᱾ ᱫᱟᱠᱟ ᱫᱚ ᱟᱵᱚᱣᱟᱜ ᱵᱤᱱ ᱡᱚᱢ ᱠᱮᱜᱼᱟ ᱥᱮ ᱯᱮᱲᱟ ᱚᱲᱟᱜ ᱨᱮᱱᱟᱜ? ᱵᱟᱝᱟ, ᱟᱵᱚᱣᱟᱜ ᱜᱮ᱾ ᱦᱳᱭ, ᱮᱱᱛᱮ᱾ ᱯᱮᱲᱟ ᱚᱲᱟᱜ ᱵᱟᱹᱞᱤᱧ ᱪᱟᱞᱟᱣ ᱠᱟᱱᱟ᱾ ᱚ ᱦᱚᱸ᱾ ᱱᱚᱣᱟ ᱠᱚᱨᱮ ᱯᱮᱲᱟ ᱠᱚ ᱵᱟᱹᱱᱩᱜ ᱠᱚᱣᱟ ᱥᱩᱨ ᱠᱚᱨᱮ ᱫᱚ? ᱢᱮᱱᱟᱜ ᱠᱚᱣᱟ, ᱟᱹᱰᱤ ᱜᱟᱱ ᱢᱮᱱᱟᱜ ᱠᱚᱣᱟ᱾ ᱟᱸᱜᱟᱭᱮᱱᱟ ᱯᱩᱨᱟᱹ, ᱫᱚᱢᱮ ᱠᱚ ᱡᱷᱟᱢᱯᱟ ᱠᱮᱫ ᱞᱤᱧᱟ᱾ ᱮ ᱦᱮ᱾ ᱡᱚᱢ ᱦᱩᱭᱱᱟ ᱛᱚ? ᱟᱪᱪᱷᱟ, ᱴᱷᱤᱠ ᱜᱮᱭᱟ ᱛᱟᱵᱚᱱ᱾